ᱟᱞᱮ ᱥᱤᱢ ᱵᱟᱨᱤ ᱮᱢᱟ ᱞᱮᱯᱮ, ᱮᱱᱮ ᱛᱮ ᱟᱯᱮᱭᱟᱜ ᱞᱟᱭᱤᱱ ᱡᱟ ᱜᱮᱞᱮ ᱮᱢᱟ ᱯᱮᱭᱟ ᱢᱮᱱᱛᱮ ᱠᱚ ᱢᱮᱱᱮᱭᱟ ᱠᱚ᱾ ᱮᱱᱫᱚ ᱟᱞᱮ ᱢᱮᱱᱮᱭᱟᱞᱮ ᱫᱚ ᱟᱞᱮ ᱥᱤᱢ ᱠᱚᱫᱚ ᱠᱟᱞᱮ ᱮᱢ ᱫᱟᱭ ᱠᱚᱣᱟ, ᱟᱞᱮ ᱨᱮᱸᱜᱮᱡ ᱨᱟᱵᱟᱝ ᱦᱚᱲ ᱠᱚ, ᱟᱞᱮ ᱥᱤᱢ ᱠᱚᱫᱚ ᱠᱟᱞᱮ ᱮᱢ ᱫᱟᱭ ᱠᱚᱣᱟ ᱢᱮᱱᱛᱮ ᱞᱮ ᱠᱟᱡᱮ ᱠᱮᱫᱟ, ᱮᱱᱛᱮ ᱠᱚ ᱥᱮᱱᱚᱜ ᱮᱱᱟ ᱠᱚ ᱪᱟᱱᱟᱜ ᱢᱮ᱾ ᱛᱤᱨᱯᱟᱹᱞ ᱠᱩᱢᱵᱟᱹ ᱚᱲᱟᱜ ᱨᱮ ᱢᱤᱫ ᱟᱭᱳ ᱦᱚᱲᱮ ᱛᱟᱦᱮᱱ ᱠᱟᱱᱟ᱾ ᱚᱱᱟ ᱠᱩᱢᱵᱟᱹ ᱚᱲᱟᱜ ᱛᱟᱭ ᱫᱚ ᱫᱟᱜ ᱠᱮᱫ ᱠᱷᱟᱱᱮ ᱫᱟᱜ ᱡᱚᱨᱚᱜ ᱠᱟᱱᱟ᱾ ᱟᱨ ᱠᱟᱸᱛ ᱠᱚᱦᱚᱸ ᱡᱮᱛᱮ ᱞᱚᱦᱚᱫ ᱪᱟᱵᱟ ᱟᱠᱟᱱᱟ, ᱠᱟᱸᱛ ᱦᱚᱸ ᱫᱷᱟᱥᱠᱟᱣ ᱞᱟᱹᱜᱤᱫᱚᱜ᱾ ᱟᱨᱦᱚᱸ ᱚᱱᱟ ᱚᱲᱟᱜ ᱫᱚ ᱛᱟᱨᱟ ᱟᱲᱮ ᱫᱚ ᱨᱟᱹᱯᱩᱫ ᱪᱟᱵᱟ ᱟᱠᱟᱱᱟ᱾ ᱟᱨ ᱫᱟᱜ ᱡᱚᱨᱚᱭᱮᱱ ᱠᱷᱟᱱ ᱚᱱᱟ ᱫᱟᱜ ᱨᱮᱜᱮ ᱜᱤᱛᱤᱡ ᱛᱮ ᱦᱩᱭ ᱟᱭ ᱠᱟᱱᱟ᱾ ᱱᱩᱭ ᱟᱭᱳ ᱦᱚᱲ ᱫᱚ ᱱᱚᱣᱟ ᱫᱤᱨᱜᱷᱚ 2 ᱥᱮᱨᱢᱟ ᱦᱩᱭᱱᱟ ᱚᱱᱟ ᱚᱲᱟᱜ ᱨᱮᱜᱮ ᱛᱟᱦᱮᱸ ᱟᱹᱜᱩᱜ ᱠᱟᱱᱟ᱾ ᱵᱷᱚᱛᱟᱭ ᱧᱟᱢᱮᱜᱼᱟ 500 ᱴᱟᱠᱟ ᱟᱨ 5 ᱠᱤᱞᱳ ᱪᱟᱣᱞᱮᱭ ᱧᱟᱢᱮᱜᱼᱟ᱾ ᱚᱱᱟ ᱛᱮᱜᱮ ᱟᱭᱟᱜ ᱞᱟᱡ ᱮ ᱟᱹᱥᱩᱞᱮᱜᱼᱟ ᱢᱮᱱᱛᱮ ᱱᱩᱭ ᱟᱭᱳ ᱦᱚᱲᱮ ᱢᱮᱱ ᱦᱚᱪᱚ ᱞᱮᱜᱼᱟ᱾ ᱟᱸᱰᱚ ᱨᱮᱸᱜᱮᱡ ᱤᱧ ᱰᱨᱟᱹᱣᱟᱱᱟ, ᱨᱟᱵᱟᱝ ᱤᱧ ᱰᱨᱟᱹᱣᱟᱱᱟ᱾ ᱠᱤ ᱠᱚᱨᱮ? ᱢᱟᱭ ᱛᱟᱱ ᱨᱮ ᱱᱮᱱᱛᱟᱜ ᱨᱮ ᱡᱚᱨᱚ ᱛᱟᱱ ᱨᱮ ᱱᱮᱱᱛᱟᱜ ᱨᱮᱜᱮ ᱵᱤᱱ ᱛᱟᱦᱮᱱ ᱛᱮᱱᱮ? ᱚᱸᱰᱮ ᱟᱹᱵᱤᱱ ᱥᱩᱠᱮᱛ ᱜᱮ? ᱤᱧ ᱥᱩᱠᱮᱛ ᱜᱮ ᱫᱚ ᱚᱠᱚᱭᱤᱧ ᱪᱮᱭᱟ? ᱟᱪᱪᱷᱟ, ᱚᱠᱚᱱ ᱛᱟᱜ ᱨᱮᱵᱤᱱ ᱢᱟᱹᱱᱰᱤ ᱛᱮᱱᱮ, ᱚᱠᱚᱱ ᱛᱟᱜ ᱨᱮ ᱡᱚᱨᱚ ᱛᱟᱱ ᱫᱚ ᱪᱮᱫ ᱡᱚᱠᱷᱟ ᱩᱫᱩᱜ ᱟᱹᱞᱤᱧ ᱯᱮ᱾ ᱮᱱᱟ ᱜᱤᱧ ᱦᱤᱡᱩᱜ ᱠᱟᱱᱟ, ᱤᱧ ᱪᱚᱲᱚ ᱦᱚᱴᱚ ᱠᱟᱜ ᱥᱟᱨ ᱞᱮᱱ ᱛᱮ᱾ ᱦᱮᱸ, ᱱᱮᱱᱛᱟ ᱛᱮ ᱡᱚᱨᱚ ᱛᱟᱱᱟ, ᱱᱮᱱᱛᱟ ᱨᱮᱧ ᱢᱟᱹᱱᱰᱤ ᱠᱟᱱᱟ᱾ ᱱᱚᱣᱟ ᱜᱷᱚᱴᱚᱱᱟ ᱫᱚ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱢᱚᱞᱚᱫᱟ ᱡᱤᱯᱤ ᱨᱮᱱᱟᱝ ᱠᱟᱥᱤᱭᱟ ᱨᱩᱜᱩᱰᱤ ᱴᱚᱞᱟ ᱨᱮᱱᱟᱝ ᱜᱷᱚᱴᱚᱱᱟ ᱠᱟᱱᱟ᱾ ᱟᱨᱦᱚᱸ ᱱᱚᱣᱟ ᱴᱚᱞᱟ ᱨᱮ ᱱᱩᱭ ᱟᱭᱳ ᱦᱚᱲᱟᱜ ᱚᱲᱟᱜ ᱥᱩᱨ ᱨᱮᱜᱮ ᱟᱨᱦᱚᱸ ᱢᱤᱫ ᱦᱚᱲ ᱚᱲᱟᱜ ᱮ ᱵᱮᱱᱟᱣ ᱟᱠᱟᱫᱼᱟ ᱛᱤᱨᱯᱟᱹᱞ ᱛᱮᱜᱮ᱾ ᱚᱱᱟ ᱦᱚᱸ ᱫᱟᱜ ᱞᱮᱫ ᱠᱷᱟᱱᱮ ᱫᱟᱜ ᱡᱚᱨᱚᱜ ᱠᱟᱱᱟ᱾ ᱚᱱᱟ ᱴᱚᱞᱟ ᱨᱮ ᱟᱨᱦᱚᱸ ᱜᱮ ᱡᱩᱫᱤ ᱱᱚᱝᱠᱟ ᱵᱚ ᱧᱮᱞᱟ, ᱢᱮᱱᱠᱷᱟᱱ ᱚᱱᱟ ᱴᱚᱞᱟ ᱨᱮ ᱴᱤᱭᱚᱞ ᱦᱚᱸᱠᱚ ᱵᱮᱱᱟᱣ ᱟᱠᱟᱫᱼᱟ ᱯᱮ ᱯᱮᱭᱟ᱾ ᱢᱮᱱᱠᱷᱟᱱ ᱴᱤᱭᱚᱞ ᱨᱮᱱᱟᱜ ᱫᱟᱜ ᱯᱩᱨᱟᱹ ᱥᱤᱬᱤᱡ ᱜᱮ ᱚᱰᱚᱠᱚᱜ ᱠᱟᱱᱟ᱾ ᱚᱱᱟ ᱠᱷᱟᱹᱛᱤᱨ ᱜᱟᱰᱟ ᱠᱷᱚᱱ ᱫᱟᱜ ᱧᱩ ᱞᱟᱹᱜᱤᱫ ᱠᱚ ᱵᱟᱫᱷᱭᱚᱜ ᱠᱟᱱᱟ ᱢᱮᱱᱛᱮ ᱠᱚ ᱢᱮᱱ ᱦᱚᱪᱚ ᱞᱮᱫᱼᱟ᱾ ᱛᱟᱱᱟ, ᱥᱚᱣᱟᱱ ᱛᱟᱱᱟ᱾ ᱪᱮᱫ ᱞᱮᱠᱟ ᱥᱚᱣᱟᱱ ᱛᱟᱱᱟ? ᱥᱚᱭᱟ ᱥᱚᱭᱟ ᱥᱚᱣᱟᱱ ᱛᱟᱱᱟ᱾ ᱠᱟᱱᱚ ᱫᱮ ᱛᱟᱱᱟ? ᱠᱟᱱᱚ ᱛᱟᱱᱟ, ᱥᱟᱢᱟ ᱮᱱ ᱥᱟᱥᱟᱝ ᱜᱮ ᱪᱤᱞᱤ ᱠᱮ ᱜᱮ ᱥᱚᱣᱟᱱᱟ ᱠᱟᱱᱚ ᱛᱟᱱᱟ᱾ ᱟᱫᱚ ᱱᱮᱱ ᱫᱟᱜ ᱫᱚ ᱪᱤᱱᱟ ᱯᱮ ᱪᱤᱠᱟᱹᱭ ᱛᱟᱱᱟ ᱥᱟᱢᱟ? ᱪᱤᱱᱟ ᱵᱟᱱᱟ ᱥᱟᱢᱟ ᱜᱤᱱᱟᱹ ᱜᱟᱥᱟᱨ ᱜᱮ ᱮᱛᱚᱜ ᱛᱟᱱᱟ, ᱮᱱᱛᱮ ᱚᱲᱟᱱ ᱛᱮ ᱫᱟᱜ ᱱᱩᱭ ᱛᱟ ᱫᱚ ᱠᱟᱭ ᱛᱚ᱾ ᱚᱠᱟᱨᱮ ᱛᱮᱯᱮ ᱟᱹᱜᱩᱭ ᱛᱟᱱᱟ ᱫᱟᱜ? ᱫᱟᱜ ᱫᱚ ᱜᱟᱲᱟ ᱵᱷᱤᱛᱟᱹᱨ ᱨᱮ ᱛᱮ ᱫᱚᱲᱟᱭ ᱛᱮᱞᱮ ᱟᱹᱜᱩᱭ᱾ ᱫᱟᱜ ᱨᱮ ᱫᱟᱜ ᱟᱭᱳ, ᱵᱩᱜᱤᱱ ᱫᱟᱜ ᱟᱭᱳ ᱠᱟᱱ ᱛᱟᱱᱟ᱾ ᱫᱟᱜ ᱡᱤᱱᱟ ᱟᱹᱠᱤᱱ ᱛᱟ ᱜᱟᱲᱟ ᱵᱷᱤᱛᱨᱤ ᱨᱮ, ᱫᱚᱲᱟ ᱵᱷᱤᱛᱨᱤ ᱛᱮᱞᱮ ᱟᱹᱜᱩᱭ ᱛᱟᱱᱟ ᱫᱟᱜ᱾ ᱱᱟ ᱦᱟᱹᱛᱤ᱾ ᱜᱟᱲᱟᱭ ᱛᱮ ᱫᱟᱜ ᱯᱮ ᱟᱹᱜᱩᱭ? ᱦᱮᱸ, ᱫᱚᱲᱟ ᱵᱷᱤᱛᱨᱤ᱾ ᱴᱟᱝᱠᱤ ᱢᱮᱱᱟᱜᱼᱟ ᱯᱤᱭᱟᱹ ᱫᱚ ᱤᱢᱤᱱ ᱜᱟᱰ ᱨᱮ ᱚᱞ ᱛᱟᱱᱟ᱾ ᱢᱟᱱᱮ ᱫᱟᱜ, ᱴᱟᱝᱠᱤ ᱨᱮᱭᱟᱜ ᱫᱟᱜ ᱠᱟᱱᱩᱜ ᱠᱟᱱᱟ? ᱠᱟᱱᱩᱜ ᱠᱟᱱᱟ᱾ ᱢᱟᱱᱮ ᱯᱩᱨᱟᱹ ᱟᱭᱥᱟ ᱜᱮ ᱥᱟᱱ ᱛᱟᱱᱟ᱾ ᱟᱭᱥᱟ ᱜᱮ ᱥᱟᱱ? ᱦᱮᱸ, ᱥᱟᱥᱟᱝᱚᱜ ᱠᱟᱱᱟ᱾ ᱟᱪᱪᱷᱟ, ᱱᱮᱱᱟ ᱞᱟᱹᱜᱤᱫ ᱛᱮ ᱫᱚ ᱡᱟᱦᱟᱸᱭ ᱜᱮ ᱠᱟᱡᱤ ᱞᱮᱫ ᱠᱚᱣᱟ ᱪᱤᱠᱟᱹ ᱜᱮ? ᱥᱚᱨᱯᱚᱧᱪ, ᱥᱚᱨᱯᱚᱧᱪ ᱠᱟᱡᱤ᱾ ᱠᱟᱡᱤ ᱞᱮᱫ ᱠᱚᱣᱟ ᱞᱮ ᱫᱚ ᱮᱱᱟ, ᱴᱟᱝᱠᱤ ᱠᱚ ᱵᱟᱭ ᱛᱟᱜ ᱛᱮ ᱱᱮᱱᱟ ᱠᱚ ᱢᱟᱱᱮ ᱵᱳᱨᱤᱝ ᱮ ᱢᱮᱱᱟ, ᱵᱳᱨᱤᱝ ᱮ ᱛᱟᱦᱮᱱᱟ, ᱫᱟᱜ ᱢᱮᱱᱟ, ᱵᱳᱨᱤᱝ ᱮ ᱫᱟᱜ ᱤᱭᱟᱹ ᱠᱟᱜ ᱮᱢ ᱠᱮᱫ᱾ ᱵᱳᱨᱤᱝ ᱫᱟᱜ ᱚᱠᱟ ᱮᱢ ᱠᱮᱫᱟ? ᱥᱳᱞᱟᱨ ᱫᱟᱜ ᱤᱭᱟᱹ ᱵᱟᱱᱟ, ᱵᱳᱨᱤᱝ ᱫᱟᱜ ᱤᱭᱟᱹ ᱵᱟᱱᱟ᱾ ᱟᱫᱚ ᱚᱠᱟ ᱛᱮᱯᱮ ᱟᱹᱜᱩᱭ ᱛᱮ? ᱜᱟᱰᱟ᱾ ᱚᱱᱟ ᱛᱮᱞᱮ ᱟᱹᱜᱩᱭ ᱛᱮ᱾ ᱚᱱᱟ ᱛᱮᱞᱮ ᱟᱹᱜᱩᱭ ᱛᱮ, ᱫᱟᱜ ᱮᱱ ᱛᱮᱞᱮ ᱡᱚᱢᱮ ᱠᱟᱱᱟ᱾ ᱚᱱᱟ ᱠᱟᱥᱤᱭᱟ ᱨᱩᱜᱩᱰᱤ ᱥᱟᱹᱦᱤ ᱟᱹᱛᱩ ᱨᱮ 17-18 ᱥᱟᱞ ᱨᱮ ᱤᱞᱮᱠᱴᱨᱤ ᱛᱟᱨ ᱠᱚᱦᱚᱸ ᱠᱚ ᱴᱟᱱᱟᱣ ᱟᱠᱟᱫᱼᱟ ᱟᱨ ᱢᱤᱴᱚᱨ ᱠᱚᱦᱚᱸ ᱡᱮᱛᱮ ᱠᱚ ᱞᱟᱜᱟᱣ ᱟᱠᱟᱫᱼᱟ, ᱢᱮᱱᱠᱷᱟᱱ ᱠᱚᱨᱮᱱᱴ ᱥᱚᱯᱞᱟᱭ ᱫᱚ ᱵᱟᱝ ᱠᱚ ᱟᱲᱟᱜ ᱞᱮᱜᱼᱟ᱾ ᱚᱸᱰᱮᱱ ᱦᱚᱲ ᱠᱚ ᱢᱮᱱ ᱦᱚᱪᱚ ᱟᱠᱟᱫ ᱫᱚ, ᱡᱟᱦᱟᱸᱭ ᱚᱸᱰᱮ ᱤᱞᱮᱠᱴᱨᱤ ᱢᱮᱱ ᱠᱚᱠᱚ ᱛᱟᱦᱮᱸ ᱠᱟᱱᱟ, ᱩᱱᱠᱩ ᱠᱚ ᱢᱮᱛᱟᱫ ᱠᱚᱣᱟ ᱫᱚ, ᱟᱯᱮ ᱡᱩᱫᱤ ᱡᱚᱢ ᱞᱟᱹᱜᱤᱫ ᱥᱤᱢ ᱯᱮ ᱮᱢᱟ ᱞᱮᱭᱟ, ᱮᱱᱠᱷᱟᱱ ᱞᱚᱜᱚᱱ ᱛᱮ ᱞᱚᱜᱚᱱ ᱟᱯᱮᱭᱟᱜ ᱞᱟᱹᱭᱤᱱ ᱦᱤᱡᱩᱜᱼᱟ ᱢᱮᱱᱛᱮ ᱠᱚ ᱢᱮᱛᱟ ᱦᱟᱫ ᱠᱚ ᱛᱟᱦᱮᱸ ᱫᱚ᱾ ᱥᱟᱵᱤ ᱠᱚ ᱮᱢ ᱟᱠᱟᱫᱟ, ᱛᱟᱨ ᱠᱚ ᱥᱟᱵᱤ ᱠᱚ ᱮᱢ ᱟᱠᱟᱫᱟ, ᱠᱤᱱᱛᱩ ᱞᱟᱭᱤᱱ ᱠᱟ ᱟᱜ ᱠᱟᱱᱟ, ᱵᱟᱨ ᱥᱮᱨᱢᱟ ᱦᱚᱸ ᱵᱟᱭᱟᱱᱟ᱾ ᱢᱤᱴᱚᱨ ᱯᱤᱴᱚᱨ ᱥᱟᱵᱤ ᱞᱟᱜᱩ ᱠᱟᱱᱟ, ᱥᱟᱵᱤ ᱱᱮ ᱢᱮᱱᱟ ᱥᱟᱢᱟ᱾ ᱟᱨ ᱢᱤᱴᱟᱨ ᱠᱚᱠᱚ ᱮᱢ ᱟᱠᱟᱫ ᱯᱮᱭᱟ, ᱪᱤᱢᱤᱱ ᱯᱚᱭᱥᱟ ᱠᱚ ᱤᱫᱤ ᱠᱮᱫᱟ ᱢᱤᱴᱟᱨ ᱮᱢ ᱥᱮ ᱮᱢ? ᱠᱟ ᱜᱮ ᱯᱚᱭᱥᱟ ᱫᱚ ᱠᱟᱠᱚ ᱤᱫᱤ ᱠᱟᱫᱟ, ᱠᱟᱠᱚ ᱤᱫᱤ ᱠᱟᱫᱟ, ᱥᱟᱢᱟ ᱠᱚ ᱞᱟᱜᱟᱣ ᱠᱟᱫᱟ ᱠᱚ᱾ ᱟᱫᱚ ᱪᱤᱱᱟᱜ ᱠᱚ ᱢᱮᱛᱟᱫ ᱯᱮᱭᱟ? ᱞᱟᱭᱤᱱ ᱠᱟᱠᱚ ᱟᱨ ᱪᱤᱱᱟᱜ ᱠᱚ ᱢᱮᱛᱟᱫ ᱯᱮᱭᱟ? ᱮᱱᱮ ᱞᱟᱭᱤᱱ ᱛᱟᱨ ᱟᱹᱣᱨᱤ ᱟᱹᱜᱩᱭ ᱨᱮ ᱟᱭᱟᱨ ᱛᱟᱠᱚ ᱢᱮᱱᱮᱭᱟ ᱫᱚ ᱵᱟᱝ, ᱟᱞᱮ ᱥᱤᱢ ᱵᱟᱨᱤ ᱮᱢᱟ ᱞᱮᱯᱮ, ᱮᱱᱮ ᱛᱟᱯᱮᱭᱟ ᱞᱟᱭᱤᱱ ᱟᱸᱡᱟ ᱜᱮᱞᱮ ᱮᱢᱟ ᱯᱮᱭᱟ ᱢᱮᱱᱛᱮ ᱠᱚ ᱢᱮᱱᱮᱭᱟ ᱠᱚ᱾ ᱮᱱᱫᱚ ᱟᱞᱮ ᱢᱮᱱᱮᱭᱟᱞᱮ ᱫᱚ ᱟᱞᱮ ᱥᱤᱢ ᱠᱚᱫᱚ ᱠᱟᱞᱮ ᱮᱢ ᱫᱟᱭ ᱠᱚᱣᱟ, ᱟᱞᱮ ᱨᱮᱸᱜᱮᱡ ᱨᱟᱵᱟᱝ ᱦᱚᱲ ᱠᱚ, ᱟᱞᱮ ᱥᱤᱢ ᱠᱚᱫᱚ ᱠᱟᱞᱮ ᱮᱢ ᱫᱟᱭ ᱠᱚᱣᱟ ᱢᱮᱱᱛᱮ ᱞᱮ ᱠᱟᱡᱮ ᱠᱮᱫᱟ, ᱮᱱᱛᱮ ᱠᱚ ᱥᱮᱱᱚᱜ ᱮᱱᱟ ᱠᱚ ᱪᱟᱱᱟᱜ ᱫᱚ᱾ ᱮᱱ ᱨᱮᱜᱮ ᱵᱟᱨᱥᱤᱧ ᱪᱤᱢ ᱦᱤᱡᱩᱜ ᱞᱮᱱ ᱛᱮᱠᱚ ᱦᱚᱨᱚᱵᱟ ᱠᱮᱫ ᱞᱮᱭᱟ ᱠᱚ, ᱥᱤᱢ ᱠᱚ ᱮᱢᱟ ᱞᱮᱯᱮ ᱫᱟ, ᱱᱚᱣᱟ ᱜᱮ ᱟᱞᱮ ᱡᱚᱢᱮᱭᱟᱞᱮ, ᱯᱤᱥᱴᱤᱭᱟᱞᱮ ᱢᱮᱱᱛᱮ ᱠᱚ ᱢᱮᱱ ᱛᱟᱭ ᱠᱤᱱᱟ᱾ ᱮᱱᱛᱮ ᱟᱞᱮ ᱠᱟᱞᱮ ᱮᱢ ᱠᱮᱫ ᱠᱚᱣᱟ ᱥᱤᱢ ᱠᱚ᱾ ᱟᱪᱪᱷᱟ, ᱢᱳᱵᱟᱭᱤᱞ ᱚᱠᱚᱱ ᱨᱮᱢ ᱪᱟᱨᱡᱮᱫ ᱛᱟᱦᱮᱱᱟ? ᱟᱹᱧ ᱥᱳᱞᱟᱨ ᱨᱮ᱾ ᱥᱳᱞᱟᱨ ᱨᱮ? ᱱᱮ ᱠᱚᱨᱮᱱᱴ ᱠᱚ ᱛᱟᱣᱤ ᱠᱤᱱ, ᱚᱱᱟ ᱫᱚ ᱪᱮᱱᱟ? ᱤᱱᱟᱹ ᱵᱟᱹᱱᱩᱜᱼᱟ᱾ ᱠᱚᱨᱮᱱᱴ ᱠᱚ ᱛᱟᱣᱤ ᱠᱤᱱ ᱚᱱᱟ ᱫᱚ? ᱤᱱᱟᱹ ᱚᱸᱰᱮ ᱚᱠᱚᱨᱮᱱ ᱥᱟᱢᱟ ᱛᱟᱨ ᱠᱚ ᱵᱚᱨ ᱛᱟᱨᱟ ᱠᱚ ᱴᱨᱟᱱᱥᱯᱷᱚᱨᱢᱟᱨ ᱠᱚ ᱫᱩᱜ ᱛᱩᱨᱮ᱾ ᱛᱤᱱᱟᱹᱜ ᱚᱠᱚᱭ ᱞᱮᱞᱛᱤ ᱠᱚ ᱦᱤᱡᱩᱜ ᱛᱤᱱᱟᱹᱜ, ᱛᱤᱱᱟᱹᱜ ᱞᱟᱭᱤᱱ ᱥᱮᱱ ᱛᱟᱱᱟ ᱪᱮ ᱞᱟᱭᱤᱱ ᱵᱮᱴᱟ ᱠᱟᱱᱟ, ᱤᱱᱟᱹ ᱠᱚ᱾ ᱪᱤᱢᱤᱱ ᱥᱟᱞ ᱦᱚᱵᱟᱭᱱᱟ, ᱪᱤᱢᱤᱱ ᱥᱟᱞ ᱦᱚᱵᱟᱭᱱᱟ ᱱᱮᱱ ᱛᱟᱨ ᱠᱚ ᱛᱟᱣᱤ ᱠᱮᱫᱟ? ᱦᱚᱵᱟᱭᱮᱱ ᱜᱮᱭᱟ, 2 ᱥᱟᱞ ᱦᱚᱵᱟᱭᱱᱟ ᱫᱚ᱾ ᱪᱤᱱᱟᱹᱜ ᱞᱟᱹᱜᱤᱫ ᱠᱚᱨᱮᱱᱴ ᱠᱚ ᱟᱭ ᱛᱟᱱᱟ? ᱠᱟᱯᱮ ᱠᱩᱞᱤ ᱞᱮᱫ ᱠᱚᱣᱟ? ᱤᱱᱟᱹ ᱫᱚ ᱟᱸᱰᱚ ᱩᱡᱩᱜ ᱛᱮ ᱱᱤᱛᱚᱝ ᱠᱩᱞᱤ ᱠᱚ ᱛᱟᱱᱟ, ᱚᱠᱚᱭ ᱚᱠᱟ ᱠᱚ ᱩᱡᱩᱜ ᱛᱟᱱᱟ ᱱᱤᱱᱛᱮ ᱟᱫᱚ ᱟᱞᱮ ᱡᱟᱯᱟᱜ ᱫᱚ ᱟᱫᱚ ᱱᱟᱜ ᱫᱚ ᱚᱠᱚᱭᱮᱢ ᱠᱩᱞᱤ ᱢᱮᱭᱟ? ᱱᱚᱣᱟ ᱠᱟᱥᱤᱭᱟ ᱨᱩᱜᱩᱰᱤ ᱥᱟᱹᱦᱤ ᱟᱹᱛᱩ ᱨᱮ 20 ᱠᱷᱚᱱ 30 ᱚᱲᱟᱜ ᱢᱮᱱᱟᱜ ᱟᱠᱟᱫ ᱠᱚᱣᱟ᱾ ᱱᱚᱣᱟ ᱟᱹᱛᱩ ᱨᱮ ᱱᱤᱛᱚᱜ ᱯᱚᱨᱡᱚᱱᱛ ᱵᱟᱨᱭᱟ ᱠᱷᱚᱱ ᱯᱮᱭᱟ ᱜᱮ ᱤᱱᱫᱤᱨᱟ ᱟᱵᱟᱥ ᱚᱲᱟᱜ ᱦᱚᱸᱠᱚ ᱧᱟᱢ ᱟᱠᱟᱫᱼᱟ᱾ ᱳᱰᱤᱥᱟ ᱥᱚᱨᱠᱟᱨ ᱰᱤᱢᱵᱽᱨᱟᱹᱭ ᱫᱟᱞᱮᱜᱼᱟ ᱫᱚ ᱳᱰᱤᱥᱟ ᱵᱤᱠᱟᱥ ᱨᱮᱱᱟᱜ ᱦᱚᱨ ᱨᱮ ᱛᱟᱲᱟᱢ ᱟᱠᱟᱫᱼᱟ ᱢᱮᱱᱛᱮ᱾ ᱢᱮᱱᱠᱷᱟᱱ ᱵᱤᱠᱟᱥ ᱨᱮᱱᱟᱜ ᱚᱥᱚᱞ ᱪᱤᱛᱨᱚ ᱱᱚᱣᱟ ᱨᱩᱜᱩᱰᱤ ᱥᱟᱹᱦᱤ ᱨᱮ ᱧᱮᱞ ᱧᱟᱢᱚᱜ ᱠᱟᱱᱟ᱾ ᱱᱚᱣᱟ ᱢᱤᱫᱴᱟᱝ ᱟᱹᱨᱥᱤ ᱢᱟᱛᱨᱚ᱾ ᱟᱵᱚ ᱡᱩᱫᱤ ᱡᱚᱛᱚ ᱵᱩᱨᱩ ᱫᱤᱥᱚᱢ ᱫᱟᱬᱟ ᱫᱟᱬᱟ ᱛᱮᱵᱚ ᱧᱮᱞᱟ, ᱮᱱᱠᱷᱟᱱ ᱡᱚᱛᱚ ᱟᱹᱛᱩ ᱨᱮᱱᱟᱜ ᱦᱟᱞᱚᱛ ᱱᱚᱝᱠᱟ ᱜᱮ ᱢᱮᱱᱟᱜ ᱟᱠᱟᱫᱼᱟ᱾ ᱨᱤᱯᱳᱨᱴ ᱨᱚᱢᱮᱥ ᱥᱚᱨᱮᱱ, ᱦᱚ ᱥᱟᱱᱛᱟᱲᱤ ᱱᱤᱭᱩᱡᱽ᱾ ᱱᱮᱦᱚᱨ ᱛᱟᱦᱮᱱ ᱠᱟᱱᱟ, ᱚᱠᱚᱭ ᱠᱚ ᱱᱤᱛᱚᱜ ᱯᱚᱨᱡᱚᱱᱛ ᱪᱮᱱᱮᱞ ᱵᱟᱵᱮ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸ ᱵᱚ ᱫᱟᱵᱟᱣ ᱛᱚᱨᱟ ᱠᱟᱜ ᱢᱟ᱾ ᱦᱚᱸ, ᱟᱨ ᱧᱮᱞᱚᱜ ᱠᱟᱱ ᱱᱚᱣᱟ ᱦᱳᱣᱟᱴᱥᱮᱯ ᱱᱚᱢᱵᱚᱨ ᱨᱮ ᱟᱯᱮ ᱡᱩᱫᱤ ᱟᱯᱮᱭᱟᱜ ᱵᱷᱤᱰᱤᱭᱳ ᱵᱷᱮᱡᱟ ᱥᱟᱱᱟᱭᱮᱫ ᱯᱮᱭᱟ, ᱱᱚᱰᱮ ᱯᱮ ᱵᱷᱮᱡᱟ ᱫᱟᱲᱮᱭᱟᱜᱼᱟ ᱪᱮ ᱟᱞᱮ ᱥᱟᱞᱟᱜ ᱯᱮ ᱡᱳᱜᱟᱡᱳᱜᱽ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾